ᱥᱟᱱᱟᱢ ᱠᱚᱜᱮ ᱥᱟᱹᱜᱩᱱ ᱫᱟᱨᱟᱢ, ᱤᱧ ᱜᱮ ᱠᱟᱱᱩᱨᱟᱢ ᱦᱮᱢᱵᱨᱚᱢ ᱟᱨ ᱟᱯᱮ ᱯᱮ ᱧᱮᱞ ᱮᱫᱟ ᱱᱚᱣᱟ ᱤᱧᱟᱹᱜ ᱤᱭᱩᱴᱤᱭᱩᱵ ᱪᱮᱱᱮᱞ᱾ ᱛᱚ ᱢᱮᱱᱠᱷᱟᱱ ᱛᱮᱦᱮᱧ ᱱᱚᱣᱟ ᱤᱧᱟᱹᱜ ᱤᱭᱩᱴᱤᱭᱩᱵ ᱪᱮᱱᱮᱞ ᱨᱮ ᱢᱤᱫ ᱱᱟᱣᱟ ᱵᱷᱤᱰᱤᱭᱳ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ, ᱡᱟᱦᱟᱸ ᱵᱷᱤᱰᱤᱭᱳ ᱛᱟᱞᱟᱛᱮ ᱛᱮᱦᱮᱧ ᱟᱵᱚ ᱵᱚ ᱥᱮᱬᱟᱭᱟ ᱨᱤᱥᱮᱱᱴ ᱡᱟᱦᱟᱸ ᱛᱤᱱᱟᱹᱜ ᱜᱟᱱ ᱜᱮ ᱮᱱᱰᱨᱚᱭᱮᱰ ᱯᱷᱳᱱ ᱠᱚ ᱛᱩᱫᱚᱜ ᱠᱟᱱᱟ, ᱱᱚᱣᱟ ᱮᱱᱰᱨᱚᱭᱮᱰ ᱯᱷᱳᱱ ᱨᱮ ᱟᱵᱚᱣᱟᱜ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱵᱤᱱᱟᱹ ᱠᱤᱵᱳᱨᱰ ᱮᱯᱥ ᱰᱟᱣᱩᱱᱞᱳᱰ ᱠᱟᱛᱮ ᱜᱮ ᱪᱮᱫ ᱞᱮᱠᱟᱛᱮ ᱟᱵᱚ ᱵᱟᱭ ᱰᱤᱯᱷᱚᱞᱴ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱱᱚᱣᱟ ᱟᱵᱚᱣᱟᱜ ᱢᱳᱵᱟᱭᱤᱞ ᱛᱟᱞᱟᱛᱮ ᱵᱚᱱ ᱴᱟᱭᱤᱯᱟ ᱥᱟᱱᱛᱟᱲᱤ ᱯᱟᱹᱨᱥᱤ ᱚᱞᱪᱤᱠᱤ, ᱱᱚᱣᱟ ᱜᱮ ᱱᱟᱜ ᱛᱮᱦᱮᱧᱟᱜ ᱱᱚᱣᱟ ᱵᱷᱤᱰᱤᱭᱳ ᱨᱤᱧ ᱞᱟᱹᱭ ᱥᱚᱫᱚᱨ ᱟᱵᱚᱱᱟ᱾ ᱛᱚ ᱢᱮᱱᱠᱷᱟᱱ ᱵᱷᱤᱰᱤᱭᱳ ᱮᱛᱚᱦᱚᱵ ᱞᱟᱦᱟᱨᱮ ᱥᱟᱱᱟᱢ ᱠᱚᱴᱷᱮᱱ ᱜᱮ ᱢᱤᱫᱴᱟᱝ ᱟᱨᱫᱟᱥ ᱛᱟᱦᱮᱱ ᱠᱟᱱᱟ, ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱛᱟᱵᱚᱱᱟ, ᱞᱟᱭᱤᱠ, ᱥᱮᱭᱟᱨ, ᱠᱚᱢᱮᱱᱴ ᱟᱨ ᱪᱮᱱᱮᱞ ᱥᱟᱵᱥᱠᱨᱟᱭᱤᱵ ᱫᱚ ᱮᱠᱫᱚᱢ ᱟᱞᱚᱯᱮ ᱦᱤᱲᱤᱧ ᱛᱟᱵᱚᱱᱟ᱾ ᱟᱨ ᱦᱮᱸ, ᱱᱤᱭᱟᱹ ᱵᱷᱤᱰᱤᱭᱳ ᱡᱩᱫᱤ ᱟᱵᱚ ᱤᱭᱩᱡᱯᱷᱩᱞ ᱯᱮ ᱢᱚᱱᱮ ᱛᱟᱵᱚᱱᱟ, ᱛᱟᱦᱚᱞᱮ ᱟᱯᱮᱨᱮᱱ ᱜᱟᱛᱮ ᱠᱚ ᱱᱚᱣᱟ ᱵᱷᱤᱰᱤᱭᱳ ᱥᱮᱭᱟᱨ ᱠᱟᱛᱮ ᱧᱮᱞ ᱨᱮᱱᱟᱜ ᱫᱟᱣ ᱮᱢᱟ ᱠᱚ ᱛᱟᱵᱚᱱ ᱯᱮ᱾ ᱛᱚ ᱢᱮᱱᱠᱷᱟᱱ ᱠᱳᱱᱳ ᱮᱯᱥ ᱵᱟᱝ ᱰᱟᱣᱩᱱᱞᱳᱰ, ᱥᱟᱱᱛᱟᱲᱤ ᱯᱟᱹᱨᱥᱤ ᱚᱞᱪᱤᱠᱤ ᱠᱤᱵᱳᱨᱰ ᱮᱯᱥ ᱰᱟᱣᱩᱱᱞᱳᱰ ᱵᱟᱝ ᱦᱩᱭᱩᱜᱼᱟ᱾ ᱤᱱᱠᱟᱹ ᱛᱮᱜᱮ ᱪᱮᱫ ᱞᱮᱠᱟᱛᱮ ᱱᱟᱦᱟᱜ ᱡᱩᱜᱽ ᱡᱟᱦᱟᱸ ᱛᱤᱱᱟᱹᱜ ᱜᱟᱱ ᱮᱱᱰᱨᱚᱭᱮᱰ ᱯᱷᱳᱱ ᱛᱩᱫᱚᱜ ᱠᱟᱱ ᱱᱤᱭᱩ ᱵᱷᱟᱨᱥᱮᱱ, ᱱᱚᱣᱟ ᱱᱤᱭᱩ ᱵᱷᱟᱨᱥᱮᱱ ᱢᱳᱵᱟᱭᱤᱞ ᱠᱚᱨᱮ ᱪᱮᱫ ᱞᱮᱠᱟᱛᱮ ᱴᱟᱭᱤᱯ ᱜᱟᱱᱚᱜᱼᱟ, ᱟᱨ ᱱᱤᱛᱚᱜ ᱡᱟᱦᱟᱸ ᱛᱤᱱᱟᱹᱜ ᱜᱟᱱ ᱜᱮ ᱢᱳᱵᱟᱭᱤᱞ ᱠᱚ ᱛᱩᱫᱚᱜ ᱠᱟᱱ, ᱱᱚᱣᱟ ᱥᱟᱱᱟᱢᱟᱜ ᱜᱮ ᱱᱚᱣᱟ ᱱᱤᱭᱩ ᱵᱷᱟᱨᱥᱮᱱ ᱢᱳᱵᱟᱭᱤᱞ ᱠᱚᱨᱮ ᱫᱚ ᱵᱤᱱᱟᱹ ᱮᱯᱥ ᱛᱟᱞᱟ ᱛᱮᱜᱮ ᱥᱟᱱᱛᱟᱲᱤ ᱯᱟᱹᱨᱥᱤ ᱚᱞᱪᱤᱠᱤ ᱴᱟᱭᱤᱯ ᱜᱟᱱᱚᱜᱼᱟ᱾ ᱛᱚ ᱢᱮᱱᱠᱷᱟᱱ ᱟᱨᱦᱚᱸ ᱡᱟᱹᱥᱛᱤ ᱵᱟᱲᱟᱭ ᱞᱟᱹᱜᱤᱫ ᱛᱮ ᱠᱷᱟᱱ ᱪᱚᱞᱚ ᱵᱚᱱ ᱪᱟᱞᱟᱣ ᱞᱮᱱ ᱜᱮ ᱢᱳᱵᱟᱭᱤᱞ ᱥᱠᱨᱤᱱ ᱨᱮ, ᱟᱨ ᱚᱸᱰᱮ ᱜᱮ ᱟᱨᱦᱚᱸ ᱡᱟᱹᱥᱛᱤ ᱧᱚᱜ ᱵᱚᱱ ᱵᱟᱲᱟᱭᱟ᱾ ᱛᱚ ᱢᱮᱱᱠᱷᱟᱱ ᱵᱚᱱ ᱪᱟᱞᱟᱣ ᱞᱮᱱ ᱜᱮ᱾ ᱛᱚ ᱢᱮᱱᱠᱷᱟᱱ ᱱᱤᱛᱚᱜ ᱱᱚᱜᱼᱚᱭ ᱤᱧ ᱢᱳᱵᱟᱭᱤᱞ ᱥᱠᱨᱤᱱ ᱨᱤᱧ ᱦᱮᱡ ᱟᱠᱟᱱᱟ᱾ ᱛᱚ ᱢᱮᱱᱠᱷᱟᱱ ᱡᱟᱦᱟᱸ ᱞᱮᱠᱟ ᱥᱴᱮᱯ ᱵᱟᱭ ᱥᱴᱮᱯ ᱱᱚᱰᱮᱧ ᱫᱮᱠᱷᱟᱣ ᱟᱵᱚᱣᱟ, ᱥᱟᱱᱟᱢ ᱠᱚᱜᱮ ᱱᱟᱯᱟᱭ ᱛᱮ ᱧᱮᱞ ᱛᱟᱵᱚᱱ ᱯᱮ᱾ ᱛᱚ ᱢᱮᱱᱠᱷᱟᱱ ᱟᱵᱚ ᱚᱣᱟᱱ ᱠᱤᱵᱳᱨᱰ ᱨᱮᱜᱮ ᱟᱹᱰᱤ ᱟᱥᱛᱟᱢ ᱞᱮᱝᱜᱩᱭᱮᱡᱽ ᱥᱟᱶᱛᱮ ᱚᱞᱪᱤᱠᱤ ᱪᱮᱫ ᱞᱮᱠᱟᱛᱮ ᱵᱚᱱ ᱴᱟᱭᱤᱯ ᱦᱚᱪᱚᱭᱟ, ᱢᱟᱱᱮ ᱚᱱᱟ ᱠᱚᱧ ᱪᱮᱫ ᱞᱮᱠᱟᱛᱮ ᱦᱩᱭᱩᱜᱼᱟ, ᱱᱚᱣᱟ ᱠᱚ ᱱᱟᱜ ᱱᱤᱛᱚᱜ ᱤᱧ ᱩᱫᱩᱜ ᱟᱵᱚᱱᱟ᱾ ᱛᱚ ᱢᱮᱱᱠᱷᱟᱱ ᱯᱷᱟᱥᱴ ᱨᱮ ᱡᱟᱦᱟᱸ ᱞᱮᱠᱟ ᱫᱚ ᱦᱩᱭᱩᱜ ᱠᱟᱱᱟ, ᱜᱩᱜᱚᱞ ᱯᱞᱮ ᱥᱴᱳᱨ ᱨᱮ ᱪᱟᱞᱟᱣ ᱦᱩᱭᱩᱜ ᱛᱟᱵᱚᱱᱟ᱾ ᱛᱚ ᱦᱮᱸ, ᱮᱱᱠᱷᱟᱱ ᱠᱳᱱᱳ ᱠᱤᱵᱳᱨᱰ ᱮᱯᱥ ᱫᱚ ᱵᱟᱹᱧ ᱰᱟᱣᱩᱱᱞᱳᱰ ᱛᱟᱵᱚᱱᱟ, ᱢᱮᱱᱠᱷᱟᱱ ᱚᱴᱳᱢᱮᱴᱤᱠᱞᱤ ᱱᱚᱣᱟ ᱫᱚ ᱵᱟᱭ ᱰᱤᱯᱷᱚᱞᱴ ᱱᱚᱣᱟ ᱮᱯᱥ ᱫᱚ ᱠᱳᱢᱯᱟᱱᱤ ᱯᱟᱦᱴᱟ ᱠᱷᱚᱱᱟᱜ ᱜᱮ ᱢᱳᱵᱟᱭᱤᱞ ᱨᱮ ᱚᱞᱨᱮᱰᱤ ᱤᱱᱥᱴᱚᱞ ᱠᱚᱨᱟ ᱜᱮ ᱛᱟᱦᱮᱱᱟ᱾ ᱛᱚ ᱢᱮᱱᱠᱷᱟᱱ ᱚᱱᱟ ᱟᱵᱚ ᱡᱟᱥᱴ ᱵᱚᱱ ᱟᱯᱰᱮᱴᱟ᱾ ᱛᱚ ᱯᱷᱟᱥᱴ ᱨᱮ ᱟᱵᱚ ᱪᱤᱠᱟᱹᱭᱟᱵᱚᱱ, ᱯᱷᱟᱥᱴ ᱨᱮ ᱟᱵᱚ ᱜᱩᱜᱚᱞ ᱯᱞᱮ ᱥᱴᱳᱨ ᱵᱚ ᱵᱚᱞᱚᱱᱟ᱾ ᱜᱩᱜᱚᱞ ᱯᱞᱮ ᱥᱴᱳᱨ ᱨᱮ ᱵᱚᱞᱚ ᱠᱟᱛᱮ ᱱᱚᱰᱮ ᱟᱵᱚ ᱵᱚᱱ ᱥᱟᱨᱪᱟ ᱡᱤᱵᱳᱨᱰ᱾ ᱡᱤᱵᱳᱨᱰ ᱥᱟᱨᱪ ᱠᱟᱛᱮ ᱱᱚᱰᱮ ᱟᱵᱚ ᱵᱚᱱ ᱧᱮᱞ ᱮᱫᱟ ᱱᱚᱜᱼᱚᱭ ᱡᱤᱵᱳᱨᱰ ᱡᱟᱦᱟᱸᱧ ᱵᱚᱞᱚ ᱟᱠᱟᱱᱟ, ᱱᱚᱰᱮ ᱵᱚᱞᱚ ᱠᱟᱛᱮ ᱧᱮᱞ ᱛᱟᱵᱚᱱ ᱯᱮ, ᱱᱚᱣᱟ ᱡᱤᱵᱳᱨᱰ, ᱱᱚᱣᱟ ᱱᱚᱜᱼᱚᱭ ᱧᱮᱞ ᱛᱟᱵᱚᱱ ᱯᱮ, ᱞᱳᱜᱳ ᱠᱚ ᱵᱷᱟᱜᱮ ᱴᱷᱤᱠ ᱧᱮᱞ ᱴᱷᱟᱹᱣᱠᱟᱹᱭ ᱛᱟᱵᱚᱱ ᱯᱮ᱾ ᱱᱚᱣᱟ ᱤᱧᱟᱹᱜ ᱤᱱᱥᱴᱚᱞ ᱫᱚ ᱢᱮᱱᱟᱜᱼᱟ, ᱢᱮᱱᱠᱷᱟᱱ ᱱᱚᱣᱟ ᱟᱯᱰᱮᱴ ᱦᱩᱭᱩᱜᱼᱟ᱾ ᱤᱧ ᱡᱟᱦᱟᱸᱧ ᱞᱟᱹᱭᱟᱫ ᱵᱚᱱ ᱛᱟᱦᱮᱸᱫ ᱡᱟᱦᱟᱸ ᱞᱟᱦᱟᱨᱮ ᱡᱮ ᱱᱚᱣᱟ ᱫᱚ ᱚᱞᱨᱮᱰᱤ ᱠᱳᱢᱯᱟᱱᱤ ᱯᱟᱦᱴᱟ ᱠᱷᱚᱱ ᱵᱟᱭ ᱰᱤᱯᱷᱚᱞᱴ ᱤᱱᱥᱴᱚᱞ ᱠᱚᱨᱟ ᱜᱮ ᱛᱟᱦᱮᱱᱟ, ᱢᱮᱱᱠᱷᱟᱱ ᱚᱱᱟ ᱟᱵᱚ ᱟᱯᱰᱮᱴ ᱦᱩᱭ ᱟᱵᱚᱱᱟ᱾ ᱛᱚ ᱢᱮᱱᱠᱷᱟᱱ ᱱᱚᱜᱼᱚᱭ ᱟᱯᱰᱮᱴ ᱮᱛᱚᱦᱚᱵ ᱟᱠᱟᱱᱟ, ᱛᱚ ᱵᱟᱝᱠᱷᱟᱱ ᱯᱩᱨᱟᱹᱯᱩᱨᱤ ᱵᱟᱝ ᱟᱯᱰᱮᱴ ᱞᱮᱱᱠᱷᱟᱱ ᱩᱱᱟᱹᱜ ᱫᱷᱟᱹᱨᱤᱡ ᱫᱚᱵᱚᱱ ᱚᱯᱮᱠᱠᱷᱟ ᱥᱮ ᱠᱚᱭᱚᱜ ᱠᱟᱜᱼᱟ ᱵᱚᱱ᱾ ᱛᱚ ᱚᱱᱟ ᱯᱚᱨᱮ ᱟᱨᱦᱚᱸ ᱯᱩᱨᱟᱹ ᱯᱨᱚᱥᱮᱥ ᱴᱟᱜ ᱤᱧ ᱫᱮᱠᱷᱟᱣ ᱟᱵᱚᱱᱟ ᱪᱮᱫ ᱞᱮᱠᱟ ᱠᱟᱛᱮ ᱚᱱᱟ ᱠᱚᱨᱟᱣ ᱜᱟᱱᱚᱜᱼᱟ᱾ ᱛᱚ ᱢᱮᱱᱠᱷᱟᱱ ᱱᱚᱜᱼᱚᱭ ᱠᱩᱲᱟᱹᱣ ᱜᱚᱫᱚᱜ ᱠᱟᱱᱟ ᱟᱯᱰᱮᱴ᱾ ᱛᱚ ᱟᱯᱰᱮᱴ ᱦᱩᱭ ᱞᱮᱱᱠᱷᱟᱱ ᱜᱮ ᱟᱵᱚ ᱪᱮᱫ ᱵᱚ ᱪᱤᱠᱟᱹᱭᱟ, ᱱᱚᱣᱟ ᱛᱟᱭᱚᱢ ᱨᱮᱱᱟᱜ ᱥᱴᱮᱯ ᱟᱵᱚ ᱧᱮᱞ ᱦᱩᱭᱩᱜ ᱛᱟᱵᱚᱣᱟ᱾ ᱛᱚ ᱧᱮᱞ ᱞᱟᱹᱜᱤᱫ ᱛᱮᱠᱷᱟᱱ ᱱᱚᱣᱟ ᱵᱷᱤᱰᱤᱭᱳ ᱮᱠᱫᱚᱢ ᱟᱞᱚᱯᱮ ᱥᱠᱤᱯ ᱛᱟᱵᱚᱱᱟ, ᱯᱩᱨᱟᱹᱯᱩᱨᱤ ᱵᱟᱲᱟᱭ ᱞᱟᱹᱜᱤᱫ ᱛᱮᱠᱷᱟᱱ ᱫᱚ᱾ ᱛᱚ ᱢᱮᱱᱠᱷᱟᱱ ᱟᱯᱰᱮᱴ ᱦᱩᱭ ᱜᱚᱫᱚᱜ ᱠᱟᱱᱟ, ᱱᱚᱜᱼᱚᱭ ᱤᱱᱥᱴᱚᱞᱤᱝᱚᱜ ᱠᱟᱱᱟ᱾ ᱛᱚ ᱠᱚᱢᱯᱞᱤᱴᱞᱤ ᱱᱚᱜᱼᱚᱭ ᱧᱮᱞᱮᱫ ᱛᱟᱵᱚᱱᱟ ᱯᱮ ᱱᱤᱛᱚᱜ ᱫᱚ ᱟᱯᱰᱮᱴ ᱦᱩᱭ ᱟᱠᱟᱱᱟ᱾ ᱛᱚ ᱢᱮᱱᱠᱷᱟᱱ ᱱᱤᱛᱚᱜ ᱫᱚ ᱵᱮᱠ ᱨᱤᱧ ᱪᱟᱞᱟᱜ ᱠᱟᱱᱟ, ᱦᱳᱢ ᱥᱠᱨᱤᱱ ᱨᱮ᱾ ᱦᱳᱢ ᱥᱠᱨᱤᱱ ᱨᱮ ᱪᱟᱞᱟᱣ ᱠᱟᱛᱮ ᱪᱮᱫ ᱠᱟᱹᱢᱤᱧ ᱠᱚᱨᱟᱣᱟ ᱱᱚᱣᱟ ᱨᱮᱱᱟᱜ ᱱᱤᱛᱚᱜ ᱤᱧ ᱫᱮᱠᱷᱟᱣ ᱟᱵᱚᱣᱟ᱾ ᱛᱚ ᱚᱱᱟ ᱱᱤᱛᱚᱜ ᱱᱚᱰᱮ ᱡᱟᱦᱟᱸ ᱥᱮᱴᱤᱝ ᱠᱚ ᱠᱤᱪᱷᱩ ᱠᱚᱨᱟᱣ ᱦᱩᱭᱩᱜᱼᱟ, ᱱᱚᱣᱟ ᱠᱚᱨᱟᱣ ᱞᱟᱹᱜᱤᱫ ᱛᱮᱠᱷᱟᱱ ᱯᱷᱟᱥᱴ ᱨᱮ ᱟᱵᱚ ᱱᱚᱰᱮ ᱵᱚᱞᱚ ᱦᱩᱭ ᱟᱵᱚᱱᱟ ᱥᱮᱴᱤᱝ ᱨᱮ᱾ ᱥᱮᱴᱤᱝ ᱨᱮ ᱵᱚᱞᱚ ᱟᱠᱟᱱᱟᱹᱧ᱾ ᱛᱚ ᱢᱮᱱᱠᱷᱟᱱ ᱱᱚᱣᱟ ᱥᱮᱴᱤᱝ ᱨᱮᱦᱚᱸ ᱟᱹᱰᱤ ᱦᱚᱲᱟᱜ ᱟᱹᱰᱤ ᱨᱚᱠᱚᱢ ᱢᱳᱵᱟᱭᱤᱞ ᱨᱮ ᱵᱷᱤᱱᱟᱹ ᱵᱷᱤᱱᱟᱹ ᱱᱚᱣᱟ ᱥᱮᱴᱤᱝ ᱚᱯᱥᱮᱱ ᱠᱚ ᱛᱟᱦᱮᱱᱟ᱾ ᱛᱚ ᱢᱮᱱᱠᱷᱟᱱ ᱤᱧᱟᱹᱜ ᱫᱚ ᱥᱮᱢᱥᱩᱝ M21 ᱠᱟᱱᱟ, ᱟᱫᱚ ᱚᱱᱟᱨᱮ ᱡᱟᱦᱟᱸ ᱞᱮᱠᱟ ᱥᱮᱴᱤᱝ ᱦᱩᱭᱩᱜᱼᱟ, ᱱᱚᱣᱟ ᱨᱮᱱᱟᱜ ᱤᱧ ᱞᱟᱹᱭ ᱟᱵᱚᱱ ᱜᱮ᱾ ᱛᱚ ᱢᱮᱱᱠᱷᱟᱱ ᱱᱚᱜᱼᱚᱭ ᱥᱮᱴᱤᱝ ᱨᱤᱧ ᱵᱚᱞᱚ ᱟᱠᱟᱱᱟ᱾ ᱥᱮᱴᱤᱝ ᱨᱮ ᱵᱚᱞᱚ ᱠᱟᱛᱮ ᱟᱵᱚ ᱱᱚᱰᱮ ᱧᱮᱞ ᱛᱟᱵᱚᱱ ᱯᱮ ᱡᱮᱱᱟᱨᱮᱞ ᱢᱮᱱᱮᱡᱽᱢᱮᱱᱴ, ᱦᱮᱸ ᱥᱮ, ᱡᱮᱱᱟᱨᱮᱞ ᱢᱮᱱᱮᱡᱽᱢᱮᱱᱴ, ᱵᱟᱠᱷᱟᱱ ᱟᱹᱰᱤ ᱟᱭᱢᱟ ᱯᱷᱳᱱ ᱠᱚᱨᱮ ᱫᱚ ᱯᱷᱳᱱ ᱥᱮᱴᱤᱝ ᱢᱮᱱᱛᱮ ᱚᱯᱥᱮᱱ ᱛᱟᱦᱮᱱᱟ, ᱱᱚᱣᱟ ᱨᱮ ᱵᱚᱞᱚᱱ ᱛᱟᱵᱚᱱ ᱯᱮ᱾ ᱟᱨ ᱵᱟᱠᱷᱟᱱ ᱤᱧᱟᱹᱜ ᱨᱮ ᱱᱚᱣᱟ ᱡᱟᱦᱟᱸ ᱞᱮᱠᱟ ᱢᱮᱱᱟᱜᱼᱟ, ᱱᱚᱣᱟ ᱨᱮᱫᱚ ᱦᱩᱭᱩᱜ ᱠᱟᱱᱟ ᱡᱮᱱᱟᱨᱮᱞ ᱢᱮᱱᱮᱡᱽᱢᱮᱱᱴ, ᱱᱚᱣᱟ ᱨᱤᱧ ᱠᱞᱤᱠ ᱠᱟᱛᱮᱧ ᱵᱚᱞᱚᱭᱮᱱᱟ᱾ ᱱᱚᱣᱟ ᱨᱮ ᱠᱞᱤᱠ ᱠᱟᱛᱮᱧ ᱵᱚᱞᱚ ᱠᱟᱛᱮ ᱱᱚᱰᱮ ᱧᱮᱞ ᱛᱟᱵᱚᱱ ᱯᱮ, ᱤᱱᱯᱩᱴ ᱞᱮᱝᱜᱩᱭᱮᱡᱽ, ᱯᱷᱟᱥᱴ ᱨᱮ ᱤᱱᱯᱩᱴ ᱞᱮᱝᱜᱩᱭᱮᱡᱽ ᱨᱤᱧ ᱠᱞᱤᱠ ᱠᱮᱫᱟ᱾ ᱚᱱᱟ ᱯᱚᱨᱮ ᱦᱩᱭᱩᱜ ᱠᱟᱱᱟ, ᱛᱟᱨᱯᱚᱨᱮ ᱯᱳᱭᱞᱳ ᱨᱮ ᱧᱮᱞ ᱛᱟᱵᱚᱱ ᱯᱮ, ᱞᱮᱝᱜᱩᱭᱮᱡᱽ ᱢᱮᱱᱟᱜᱼᱟ, ᱛᱟᱨᱯᱚᱨᱮ ᱠᱤᱵᱳᱨᱰ, ᱢᱟᱱᱮ ᱚᱱ ᱥᱠᱨᱤᱱ ᱠᱤᱵᱳᱨᱰ, ᱱᱚᱣᱟ ᱨᱤᱧ ᱠᱞᱤᱠ ᱠᱮᱫᱟ᱾ ᱱᱚᱣᱟ ᱨᱮ ᱠᱞᱤᱠ ᱠᱟᱛᱮ ᱱᱚᱰᱮ ᱫᱚ ᱧᱮᱞ ᱛᱟᱵᱚᱱ ᱯᱮ, ᱱᱚᱜᱼᱚᱭ ᱡᱟᱦᱟᱸ ᱡᱤ ᱵᱳᱨᱰ ᱢᱮᱱᱟᱜᱼᱟ, ᱱᱚᱣᱟ ᱡᱤ ᱵᱳᱨᱰ ᱨᱤᱧ ᱴᱟᱪ ᱠᱟᱛᱮᱧ ᱵᱚᱞᱚᱱᱟ᱾ ᱛᱚ ᱡᱤ ᱵᱳᱨᱰ ᱴᱟᱪ ᱠᱟᱛᱮᱧ ᱵᱚᱞᱚᱭᱮᱱᱟ᱾ ᱛᱚ ᱦᱚᱸᱜᱼᱚᱭ ᱧᱮᱞ ᱛᱟᱵᱚᱱ ᱯᱷᱟᱥᱴ ᱡᱟᱦᱟᱸ ᱱᱚᱰᱮ ᱞᱮᱝᱜᱩᱭᱮᱡᱽ ᱢᱮᱱᱟᱜᱼᱟ, ᱱᱚᱣᱟ ᱞᱮᱝᱜᱩᱭᱮᱡᱽ ᱨᱤᱧ ᱠᱞᱤᱠ ᱠᱮᱫᱟ᱾ ᱠᱞᱤᱠ ᱞᱮᱠᱷᱟᱱ ᱜᱮ ᱛᱚ ᱚᱴᱳᱢᱮᱴᱤᱠ ᱤᱧ ᱫᱚ ᱱᱚᱰᱮ ᱦᱚᱸᱜᱼᱚᱭ ᱧᱮᱞ ᱛᱟᱵᱚᱱ ᱯᱮ, ᱪᱤᱠᱤ, ᱱᱚᱣᱟ ᱟᱵᱚ ᱪᱤᱠᱤ ᱨᱮᱱᱟᱜ ᱡᱟᱦᱟᱸ ᱠᱤᱵᱳᱨᱰ, ᱱᱚᱣᱟ ᱫᱚᱧ ᱮᱰ ᱟᱠᱟᱫᱟᱹᱧ᱾ ᱛᱚ ᱢᱮᱱᱠᱷᱟᱱ ᱟᱯᱮᱭᱟᱜ ᱫᱚ ᱱᱤᱝᱠᱟᱹ ᱮᱰ ᱵᱟᱝ ᱛᱟᱦᱮᱱ ᱛᱟᱯᱮᱭᱟ, ᱡᱟᱦᱟᱸᱭ ᱠᱚ ᱯᱷᱟᱥᱴ ᱫᱷᱟᱣ ᱱᱚᱰᱮ ᱯᱮ ᱵᱚᱞᱚᱱᱟ ᱯᱮ, ᱩᱱᱠᱩ ᱫᱚ ᱪᱮᱫ ᱪᱤᱠᱟᱹ ᱦᱩᱭᱩᱜ ᱟᱵᱚᱱᱟ, ᱚᱸᱰᱮ ᱞᱟᱛᱟᱨ ᱨᱮ ᱧᱮᱞ ᱛᱟᱵᱚᱱ ᱯᱮ ᱮᱰ ᱠᱤᱵᱳᱨᱰ, ᱱᱚᱣᱟ ᱮᱰ ᱠᱤᱵᱳᱨᱰ ᱨᱮᱵᱚᱱ ᱠᱞᱤᱠ ᱞᱮᱠᱷᱟᱱ ᱜᱮ ᱟᱢ ᱱᱚᱰᱮ ᱪᱮᱫ ᱪᱮᱫ ᱵᱷᱟᱥᱟ ᱥᱮ ᱪᱮᱫ ᱪᱮᱫ ᱞᱮᱝᱜᱩᱭᱮᱡᱽ ᱱᱚᱰᱮ ᱮᱰ ᱵᱩᱡᱷᱟᱹᱣᱮᱫ ᱢᱮᱭᱟ, ᱟᱢ ᱚᱱᱟᱜᱮᱢ ᱮᱰ ᱫᱟᱲᱮᱭᱟᱜᱼᱟ᱾ ᱤᱧᱟᱹᱜ ᱫᱚ ᱱᱚᱰᱮ ᱚᱞᱨᱮᱰᱤ ᱪᱮᱫ ᱠᱚᱧ ᱞᱟᱹᱭᱟ, ᱥᱟᱱᱛᱟᱞᱤ ᱫᱚ ᱥᱤᱞᱮᱠᱴ ᱠᱚᱨᱟ ᱢᱮᱱᱟᱜ ᱛᱤᱧᱟᱹ, ᱚᱱᱟ ᱞᱮᱠᱟᱛᱮ ᱱᱚᱰᱮ ᱥᱟᱨᱪ ᱞᱮᱠᱷᱟᱱ ᱥᱟᱱᱛᱟᱞᱤ ᱫᱚ ᱵᱟᱝ ᱦᱤᱡᱩᱜᱼᱟ᱾ ᱢᱮᱱᱠᱷᱟᱱ ᱮᱴᱟᱜᱟᱜ ᱡᱟᱦᱟᱸ ᱵᱟᱹᱱᱩᱜ ᱛᱤᱧᱟᱹ ᱚᱱᱟᱴᱟᱜ ᱤᱧ ᱥᱟᱨᱪ ᱮᱫᱟ᱾ ᱛᱚ ᱢᱮᱱᱠᱷᱟᱱ ᱱᱚᱰᱮ ᱦᱤᱱᱫᱤ ᱵᱟᱹᱧ ᱮᱰ ᱟᱠᱟᱫᱟ, ᱦᱤᱱᱫᱤᱧ ᱥᱟᱨᱪ ᱮᱫᱟ᱾ ᱧᱮᱞ ᱯᱮ ᱱᱚᱰᱮ ᱦᱤᱱᱫᱤᱧ ᱦᱤᱱᱫᱤ ᱱᱚᱰᱮ ᱥᱟᱨᱪ ᱠᱟᱹᱫᱟᱹᱧ, ᱧᱮᱞ ᱯᱮ, ᱱᱚᱜᱼᱚᱭ ᱱᱚᱰᱮ ᱧᱮᱞ ᱯᱮ, ᱦᱤᱱᱫᱤ ᱦᱮᱡ ᱟᱠᱟᱱᱟ, ᱦᱤᱱᱫᱤ ᱤᱱᱰᱤᱭᱟ᱾ ᱱᱚᱣᱟ ᱧᱮᱞ ᱯᱮ, ᱱᱚᱰᱮ ᱦᱚᱸ ᱱᱤᱝᱠᱟᱹ ᱚᱯᱥᱮᱱ ᱦᱤᱡᱩᱜᱼᱟ᱾ ᱛᱟᱨᱯᱚᱨ ᱱᱚᱜᱼᱚᱭ ᱱᱚᱰᱮ ᱢᱤᱫᱴᱟᱝ, ᱱᱚᱰᱮ ᱢᱤᱫᱴᱟᱝ, ᱱᱤᱭᱟᱹ ᱠᱚ ᱨᱮᱱᱟᱜ ᱨᱟᱭᱤᱴ ᱪᱤᱱᱦᱚ ᱠᱟᱛᱮ ᱱᱚᱰᱮ ᱞᱟᱛᱟᱨ ᱨᱮ ᱧᱮᱞ ᱛᱟᱵᱚᱱ ᱯᱮ, ᱰᱟᱱ ᱪᱤᱱᱦᱚ ᱱᱤᱝᱠᱟᱹ ᱱᱚᱰᱮ ᱰᱟᱱ ᱜᱚᱫ ᱠᱟᱜ ᱯᱮ᱾ ᱛᱚ ᱢᱮᱱᱠᱷᱟᱱ ᱱᱚᱣᱟ ᱤᱧᱟᱹᱜ ᱠᱤᱵᱳᱨᱰ ᱫᱚ ᱞᱟᱹᱠᱛᱤ ᱵᱟᱹᱱᱩᱜ ᱛᱤᱧᱟᱹ, ᱚᱱᱟ ᱞᱮᱠᱟᱛᱮ ᱱᱚᱰᱮ ᱫᱚ ᱵᱟᱹᱧ ᱰᱟᱱ ᱞᱮᱫ ᱛᱟᱵᱚᱱᱟ᱾ ᱛᱚ ᱥᱟᱱᱛᱟᱞᱤ ᱡᱟᱦᱟᱸ ᱱᱚᱰᱮ ᱥᱤᱞᱮᱠᱴ ᱟᱠᱟᱫᱟᱹᱧ, ᱱᱚᱣᱟ ᱥᱟᱱᱛᱟᱞᱤ ᱫᱚ ᱱᱟᱜ ᱤᱧ ᱰᱟᱱ ᱠᱟᱛᱮ ᱱᱤᱝᱠᱟᱹ ᱱᱚᱰᱮᱧ ᱟᱹᱜᱩ ᱟᱠᱟᱫᱟ᱾ ᱱᱤᱛᱚᱜ ᱫᱚ ᱟᱫᱚ ᱵᱚᱱ ᱧᱮᱞ ᱞᱮᱜᱮ ᱪᱮᱫ ᱞᱮᱠᱟᱛᱮ ᱟᱫᱚ ᱚᱱᱟ ᱠᱟᱹᱢᱤᱭᱟᱭ, ᱦᱮᱸ ᱥᱮ᱾ ᱱᱚᱣᱟ ᱢᱮᱥᱮᱡᱽ ᱤᱧ ᱚᱞ ᱞᱟᱹᱜᱤᱫᱚᱜ ᱠᱟᱱᱟ᱾ ᱱᱚᱜᱼᱚᱭ ᱱᱚᱰᱮ ᱡᱟᱦᱟᱸ ᱞᱮᱠᱟ, ᱡᱟᱦᱟᱸ ᱱᱚᱣᱟ ᱯᱨᱤᱛᱷᱤᱵᱤ ᱞᱮᱠᱟᱱᱟᱜ ᱡᱟᱦᱟᱸ ᱫᱟᱜᱽ, ᱱᱚᱣᱟ ᱨᱮ ᱠᱞᱤᱠ ᱞᱮᱠᱷᱟᱱ ᱜᱮ ᱚᱞᱨᱮᱰᱤ ᱱᱚᱰᱮᱱᱟᱜ ᱞᱮᱝᱜᱩᱭᱮᱡᱽ ᱪᱮᱧᱡᱽ ᱪᱟᱞᱟᱜᱼᱟ᱾ ᱱᱚᱜᱼᱚᱭ ᱧᱮᱞ ᱛᱟᱵᱚᱱ ᱯᱮ, ᱪᱮᱧᱡᱽ ᱪᱟᱞᱟᱜ ᱠᱟᱱᱟ, ᱦᱮᱸ ᱥᱮ᱾ ᱟᱫᱚ ᱱᱚᱜᱼᱚ ᱱᱤᱝᱠᱟᱹ ᱪᱮᱧᱡᱽ ᱪᱟᱞᱟᱜ ᱠᱟᱱᱟ᱾ ᱛᱚ ᱱᱚᱜᱼᱚᱭ ᱧᱮᱞ ᱯᱮ, ᱤᱧ ᱱᱚᱰᱮ ᱠᱷᱚᱱᱟᱜ ᱪᱤᱠᱤᱧ ᱚᱞ ᱫᱟᱲᱮᱭᱟᱜ ᱠᱟᱱᱟ᱾ ᱟᱨ ᱱᱚᱜᱼᱚᱭ ᱢᱟᱱᱮ ᱪᱮᱫ ᱵᱷᱟᱥᱟ ᱜᱮᱢ ᱚᱞ ᱮᱫᱟ, ᱱᱚᱰᱮ ᱠᱷᱚᱱᱟᱜ ᱪᱮᱧᱡᱽ ᱪᱟᱞᱟᱜᱼᱟ, ᱧᱮᱞ ᱤᱝᱞᱤᱥ ᱛᱮ᱾ ᱚᱱᱟ ᱯᱚᱨᱮ ᱱᱚᱰᱮ ᱟᱨᱦᱚᱸ ᱪᱤᱠᱤ ᱦᱮᱡ ᱮᱱᱟ, ᱱᱚᱜᱼᱚᱭ ᱧᱮᱞ ᱯᱮ ᱵᱟᱝᱞᱟ ᱦᱮᱡ ᱮᱱᱟ᱾ ᱛᱚ ᱱᱚᱜᱼᱚ ᱱᱤᱝᱠᱟᱹ ᱱᱚᱰᱮᱱᱟᱜ ᱯᱚᱨ ᱯᱚᱨ ᱚᱞ ᱜᱟᱱᱚᱜᱼᱟ, ᱦᱮᱸ ᱥᱮ᱾ ᱛᱚ ᱢᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ᱾ ᱛᱚ ᱵᱷᱟᱜᱮ ᱯᱮ ᱵᱩᱡᱷᱟᱹᱣ ᱠᱷᱟᱱ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱟᱯᱮ ᱨᱮᱱ ᱜᱟᱛᱮ ᱠᱚᱦᱚᱸ ᱥᱮᱭᱟᱨ ᱟᱠᱚ ᱛᱟᱵᱚᱱ ᱯᱮ᱾ ᱛᱚ ᱢᱮᱱᱠᱷᱟᱱ